ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱦᱚᱞᱟ ᱞᱮᱠᱟ ᱜᱮ ᱣᱮᱫᱟᱨ ᱢᱮᱱᱟᱜ ᱛᱟᱵᱚᱱᱟ, ᱜᱚᱢᱥᱟᱱᱤ ᱣᱮᱫᱟᱨ ᱢᱮᱱᱟᱜᱼᱟ ᱟᱨ ᱨᱟᱵᱟᱝ ᱦᱚᱭ ᱟᱹᱰᱤ ᱵᱟᱹᱲᱛᱤ ᱧᱚᱜ ᱜᱮ ᱱᱚᱣᱟ ᱱᱚᱝᱠᱟᱱ ᱣᱮᱫᱟᱨ ᱨᱮ ᱧᱩᱨᱦᱟᱹᱜ ᱠᱟᱱᱟ, ᱟᱹᱰᱤ ᱵᱟᱹᱲᱛᱤ ᱧᱚᱜ ᱜᱮ ᱵᱩᱡᱷᱟᱹᱜ ᱠᱟᱱᱟ᱾ ᱢᱟᱦᱫᱮᱨ ᱫᱚᱭ ᱫᱟᱜ ᱞᱮᱫ ᱛᱟᱦᱮᱸᱫ, ᱦᱚᱞᱟ ᱫᱚ ᱵᱟᱭ ᱫᱟᱜ ᱠᱟᱫᱟᱭ, ᱛᱮᱦᱮᱧ ᱫᱚ ᱵᱮᱥᱤ ᱪᱟᱱᱥ ᱵᱩᱡᱷᱟᱹᱜᱼᱟ᱾ ᱦᱚᱞᱟ ᱠᱷᱚᱱᱟᱜ ᱫᱚ ᱛᱮᱦᱮᱧᱟᱜ ᱣᱮᱫᱟᱨ ᱫᱚ ᱟᱨᱦᱚᱸ ᱵᱟᱹᱲᱛᱤ ᱧᱚᱜ ᱜᱮ ᱢᱤᱫᱴᱟᱝ ᱨᱤᱢᱤᱞ ᱦᱚᱸ ᱦᱤᱡᱩᱜ ᱠᱟᱱᱟ᱾ ᱛᱮᱦᱮᱧ ᱵᱷᱳᱨ ᱛᱮ 3ᱴᱟ ᱫᱤᱠᱮ ᱢᱤᱫ ᱫᱷᱟᱣ ᱤᱧ ᱵᱮᱨᱮᱫ ᱞᱮᱱ ᱛᱟᱦᱮᱸᱫ, ᱩᱱᱫᱚ ᱱᱟᱥᱮ ᱱᱟᱥᱮ ᱴᱤᱯᱤ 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 ᱡᱚᱨᱚᱭᱮᱫ ᱛᱟᱦᱮᱸᱫ᱾ ᱛᱚ ᱠᱟᱛᱷᱟ ᱦᱩᱭᱩᱜ ᱠᱟᱱᱟ, ᱫᱟᱜ ᱨᱮᱦᱚᱸ ᱪᱤᱠᱟᱹᱭᱟᱢ ᱟᱨ ᱵᱟᱭ ᱫᱟᱜ ᱨᱮᱦᱚᱸ ᱪᱤᱠᱟᱹᱭᱟᱢ, ᱚᱱᱠᱟᱱ ᱡᱤᱱᱤᱥ ᱠᱟᱱᱟ᱾ ᱟᱨ ᱟᱞᱮᱭᱟᱜ ᱫᱟᱠᱟ ᱩᱛᱩ ᱤᱥᱤᱱ ᱠᱚᱫᱚ ᱱᱤᱛ ᱫᱷᱟᱹᱵᱤᱡ ᱛᱮ ᱦᱟᱸᱜ ᱮᱠᱷᱚᱱᱳ ᱵᱟᱝᱞᱮ ᱤᱥᱤᱱ ᱟᱠᱟᱫᱟ, ᱠᱟᱹᱴᱤᱡ ᱵᱮᱲᱟ ᱧᱚᱜ ᱠᱟᱛᱮ ᱜᱮ ᱛᱮᱦᱮᱧ ᱫᱚ ᱤᱥᱤᱱ ᱦᱩᱭᱩᱜ ᱞᱟᱹᱜᱤᱫ᱾ ᱟᱨ ᱵᱤᱴᱤ ᱜᱮ ᱠᱟᱹᱴᱤᱡ ᱪᱩᱞᱩᱝ ᱮ ᱨᱩᱣᱟᱹ ᱟᱠᱟᱱ ᱛᱟᱵᱚᱱᱟ, ᱧᱤᱫᱟᱹ ᱵᱮᱲᱟ ᱠᱟᱹᱴᱤᱡ ᱨᱩᱣᱟᱹ ᱨᱟᱠᱟᱵ ᱟᱫᱮ ᱛᱟᱦᱮᱸᱫ, ᱦᱚᱞᱟ ᱨᱟᱱ ᱞᱤᱧ ᱟᱹᱜᱩᱣᱟᱫᱮᱭᱟ᱾ ᱱᱩᱭᱟᱜ ᱥᱚᱢᱚᱥᱥᱟ ᱫᱚ ᱦᱩᱭᱩᱜ ᱠᱟᱱᱟ ᱢᱟᱸᱫᱟ ᱠᱷᱳᱜ ᱮᱫ ᱛᱟᱦᱮᱸᱫ, ᱚᱱᱟ ᱞᱟᱹᱜᱤᱫ ᱛᱮ ᱨᱟᱱ ᱟᱹᱜᱩ ᱦᱩᱭ ᱞᱮᱱᱟ ᱦᱚᱞᱟ᱾ ᱟᱨ ᱛᱮᱦᱮᱧ ᱧᱤᱫᱟᱹ ᱫᱚ ᱱᱟᱥᱮ ᱱᱟᱥᱮ ᱠᱟᱹᱴᱤᱡ ᱵᱚᱦᱚᱜ ᱦᱟᱹᱥᱩ ᱞᱮᱫᱮᱭᱟ ᱟᱨ ᱨᱩᱣᱟᱹ ᱠᱚ ᱠᱟᱹᱴᱤᱡ ᱨᱟᱠᱟᱵ ᱟᱫᱮᱭᱟ᱾ ᱟᱨ ᱱᱩᱭᱟᱜ ᱢᱚᱦᱲᱟ ᱠᱚᱫᱚ ᱦᱚᱸᱜᱼᱚ ᱱᱚᱝᱠᱟ ᱪᱮᱸᱪ ᱩᱛᱟᱹᱨ ᱟᱠᱟᱱ ᱛᱟᱭᱟ, ᱯᱩᱨᱟᱹᱴᱟ ᱜᱮ ᱵᱮᱥ ᱵᱟᱭ ᱵᱩᱡᱷᱟᱹᱣ ᱮᱫᱟ ᱮᱠᱟᱞ ᱜᱮ, ᱦᱮᱸ ᱵᱟᱝ? ᱵᱮᱥ ᱵᱟᱢ ᱵᱩᱡᱷᱟᱹᱣ ᱮᱫᱟ? ᱵᱮᱥ ᱜᱮ ᱵᱟᱭ ᱵᱩᱡᱷᱟᱹᱣ ᱮᱫᱟ, ᱥᱟᱨᱟᱫᱤᱱ ᱦᱮᱢ ᱦᱚᱪᱚᱜ ᱮ ᱠᱷᱚᱡᱚᱜ ᱠᱟᱱᱟᱭ᱾ ᱴᱷᱟᱱᱰᱟ ᱨᱮ ᱫᱚᱢᱮ ᱨᱩᱣᱟᱹ ᱦᱟᱹᱥᱩ ᱠᱚ ᱠᱟᱹᱴᱤᱡ ᱟᱹᱰᱤ ᱵᱟᱹᱲᱛᱤ ᱧᱚᱜ ᱦᱩᱭᱩᱜ ᱠᱟᱱ ᱛᱟᱠᱚᱣᱟ, ᱴᱷᱟᱱᱰᱟ ᱱᱟᱥᱮ ᱫᱷᱟᱨᱮ ᱠᱷᱟᱱ ᱜᱮ ᱞᱟᱜᱟᱜᱼᱟ᱾ ᱥᱩᱱᱩᱡ ᱦᱚᱸ ᱠᱟᱹᱴᱤᱡ ᱡᱚᱨᱚᱜ ᱠᱟᱱ ᱛᱟᱭᱟ, ᱵᱟᱝ? ᱥᱩᱱᱩᱡ ᱡᱚᱨᱚᱜ ᱠᱟᱱ ᱛᱟᱢᱟ? ᱦᱮᱸ? ᱥᱩᱱᱩᱡ ᱦᱚᱸ ᱠᱟᱹᱴᱤᱡ ᱡᱚᱨᱚᱜ ᱠᱟᱱ ᱛᱟᱭᱟ, ᱵᱮᱥ ᱜᱚᱫᱚᱜ ᱟᱢ, ᱦᱮᱸ? ᱨᱟᱱᱮ ᱡᱚᱢ ᱤᱫᱤᱭᱮᱫᱟᱭ, ᱴᱷᱤᱠ ᱴᱷᱟᱠᱚᱜᱼᱟ᱾ ᱟᱨ ᱱᱚᱣᱟ ᱣᱮᱫᱟᱨ ᱦᱚᱸ ᱱᱚᱝᱠᱟ, ᱥᱤᱛᱩᱝ ᱡᱩᱫᱤ ᱥᱤᱛᱩᱝ ᱜᱮᱭᱟ ᱥᱮ ᱟᱹᱰᱤ ᱱᱟᱯᱟᱭ ᱠᱚᱜᱼᱟ, ᱥᱤᱛᱩᱝ ᱢᱟ ᱵᱟᱝ ᱦᱤᱡᱩᱜ ᱠᱟᱱᱟ᱾ ᱟᱨ ᱛᱮᱦᱮᱧᱟᱜ ᱜᱟᱯᱟ ᱫᱷᱟᱹᱵᱤᱡ ᱱᱚᱝᱠᱟ ᱜᱮ ᱯᱟᱞᱮ ᱱᱚᱣᱟ ᱠᱚᱨᱮ ᱫᱚ ᱛᱟᱦᱮᱱ ᱞᱮᱠᱟ ᱵᱩᱡᱷᱟᱹᱜ ᱠᱟᱱᱟ᱾ ᱪᱮᱫᱟᱜ ᱥᱮ ᱱᱚᱣᱟ ᱣᱮᱫᱟᱨ ᱫᱚ ᱢᱤᱫᱴᱟᱝ ᱱᱚᱣᱟᱭ ᱠᱟᱴᱟᱣ ᱞᱮᱠᱷᱟᱱ ᱜᱮ ᱟᱨᱦᱚᱸ ᱵᱟᱹᱲᱛᱤ ᱨᱟᱵᱟᱝ ᱵᱩᱡᱷᱟᱹᱜᱼᱟ᱾ ᱢᱤᱫᱴᱟᱝ ᱠᱷᱚᱵᱚᱨ ᱨᱮᱦᱚᱸ ᱠᱚ ᱮᱢ ᱮᱫᱟ ᱠᱚ ᱡᱮ ᱱᱚᱣᱟ ᱱᱤᱢᱱᱚ ᱪᱟᱯ ᱞᱮᱠᱟ ᱡᱟᱦᱟᱸ ᱨᱟᱠᱟᱵ ᱠᱟᱱᱟ, ᱱᱚᱣᱟ ᱯᱟᱨᱚᱢ ᱞᱮᱱᱠᱷᱟᱱ ᱜᱮ ᱦᱟᱸᱜ ᱟᱨᱦᱚᱸ ᱨᱟᱵᱟᱝ ᱵᱟᱹᱲᱛᱤᱜᱼᱟ᱾ ᱟᱨ ᱯᱩᱨᱟᱹ ᱚᱛ ᱠᱚᱦᱚᱸ ᱛᱚ ᱯᱩᱨᱟᱹ ᱥᱟᱣᱫᱟ ᱩᱛᱟᱹᱨ ᱠᱟᱱᱟ, ᱢᱟᱱᱮ ᱞᱚᱦᱚᱫ ᱪᱟᱵᱟ ᱟᱠᱟᱱᱟ ᱥᱮ, ᱮᱛᱚ ᱨᱟᱵᱟᱝ ᱨᱮᱭᱟᱜ᱾ ᱟᱨ ᱵᱟᱹᱲᱛᱤ ᱠᱟᱭᱛᱮ ᱱᱩᱠᱩ ᱠᱟᱹᱴᱤᱡ ᱜᱤᱫᱽᱨᱟᱹ ᱠᱚᱫᱚ ᱱᱚᱣᱟ ᱜᱮ ᱵᱮᱥᱤ ᱥᱚᱢᱚᱥᱥᱟ ᱦᱩᱭᱩᱜ ᱛᱟᱠᱚᱣᱟ, ᱠᱷᱩᱜ ᱢᱟᱸᱫᱟ ᱟᱨ ᱨᱩᱣᱟᱹ, ᱤᱱᱟᱹ ᱵᱟᱨᱭᱟ ᱥᱚᱢᱚᱥᱥᱟ ᱜᱮ ᱵᱟᱹᱲᱛᱤ ᱦᱩᱭᱩᱜ ᱛᱟᱠᱚᱣᱟ᱾ ᱟᱨ ᱱᱚᱜᱼᱚᱭ ᱧᱮᱞ ᱯᱮᱥᱮ, ᱱᱤᱛᱚᱜ ᱵᱟᱡᱟᱜ ᱠᱟᱱᱟ 7:30 ᱞᱮᱠᱟ ᱥᱟᱰᱮ ᱠᱟᱱᱟ, ᱣᱮᱫᱟᱨ ᱨᱮᱭᱟᱜ ᱯᱚᱨᱤᱥᱛᱷᱤᱛᱤ ᱫᱚ ᱱᱚᱜᱼᱚ ᱱᱚᱝᱠᱟ ᱜᱮ ᱫᱚᱦᱚ ᱟᱠᱟᱫ ᱛᱟᱵᱚᱱᱟᱭ᱾ ᱫᱟᱜ ᱦᱤᱡᱩᱜ ᱞᱮᱠᱟ ᱜᱮ ᱣᱮᱫᱟᱨ ᱢᱤᱫᱴᱟᱝ ᱜᱮ ᱫᱚᱦᱚ ᱟᱠᱟᱫ ᱛᱟᱵᱚᱱᱟ᱾ ᱛᱚ ᱫᱟᱠᱟ ᱠᱚᱫᱚ ᱦᱟᱸᱜ ᱱᱩᱭ ᱜᱮ ᱦᱟᱸᱜ ᱞᱮ ᱦᱮᱢ ᱟᱹᱪᱩᱨᱮ ᱠᱟᱱᱟ᱾ ᱟᱨ ᱥᱮᱛᱟᱜ ᱯᱟᱹᱞᱤ ᱨᱮ ᱵᱮᱥ ᱵᱟᱭ ᱵᱩᱡᱷᱟᱹᱣ ᱮᱫᱟ ᱫᱚᱢᱮ ᱴᱷᱤᱠ ᱥᱟᱺᱦᱤᱡ ᱫᱚ᱾ ᱟᱨ ᱫᱟᱹᱛᱟᱹᱱᱤ ᱯᱷᱟᱨᱪᱟ ᱠᱟᱛᱮ ᱠᱟᱹᱴᱤᱡ ᱮ ᱡᱚᱢ ᱟᱠᱟᱫ ᱛᱮ ᱨᱟᱱ ᱠᱚᱦᱚᱸ ᱡᱚᱢ ᱦᱚᱪᱚ ᱦᱩᱭ ᱟᱠᱟᱱᱟ ᱦᱟᱸᱜ᱾ ᱟᱨ ᱴᱷᱤᱠ ᱜᱚᱫᱚᱜ ᱟᱢ ᱵᱟᱝ? ᱵᱟᱝᱠᱷᱟᱱ ᱱᱩᱭ ᱦᱮᱢ ᱨᱮᱫᱚ ᱵᱟᱭ ᱛᱟᱦᱮᱱ ᱛᱟᱵᱚᱱᱟ, ᱡᱷᱚᱛᱚ ᱯᱮ ᱵᱟᱲᱟᱭᱟ, ᱥᱩᱫᱷᱩᱭ ᱫᱟᱹᱲ ᱟᱹᱪᱩᱨᱚᱜᱼᱟ᱾ ᱟᱨ ᱵᱟᱨᱭᱟ ᱢᱮᱱᱟᱜ ᱠᱤᱱᱟ, ᱩᱱᱠᱤᱱ ᱢᱟ ᱫᱚᱢᱮ ᱠᱤᱱ ᱫᱟᱹᱲ ᱟᱹᱪᱩᱨᱚᱜ ᱠᱟᱱᱟ, ᱚᱠᱟ ᱥᱮᱫ ᱪᱚᱠᱤᱱ ᱪᱟᱞᱟᱣ ᱮᱱᱟ᱾ ᱱᱤᱛᱚᱜ ᱫᱚ ᱵᱳᱫᱷᱚᱭ ᱥᱚᱲᱤ ᱫᱟᱠᱟ ᱥᱠᱩᱞ ᱠᱤᱱ ᱪᱟᱞᱟᱜᱼᱟ᱾ ᱱᱩᱭ ᱦᱚᱸᱭ ᱞᱟᱹᱭᱮᱫ ᱛᱟᱦᱮᱸᱫ ᱤᱧ ᱪᱟᱞᱟᱜᱼᱟ, ᱟᱫᱚᱧ ᱞᱟᱹᱭᱫᱟ ᱟᱞᱚᱢ ᱠᱳᱞᱮᱭᱟ ᱟᱨ ᱟᱞᱚᱢ ᱤᱫᱤᱭᱮᱭᱟ ᱦᱟᱸᱜ᱾ ᱥᱚᱲᱤ ᱫᱟᱠᱟ ᱥᱠᱩᱞ ᱪᱟᱞᱟᱜᱼᱟᱭ ᱢᱮᱱᱛᱮ ᱞᱟᱹᱭᱮᱫ ᱛᱟᱦᱮᱸᱫ, ᱟᱫᱚᱧ ᱢᱮᱛᱟᱭ ᱠᱟᱱᱟ ᱜᱟᱯᱟ ᱠᱷᱚᱱᱮᱢ ᱪᱟᱞᱟᱣ ᱞᱮᱱᱠᱷᱟᱱ ᱡᱩᱫᱤᱭᱳ ᱠᱷᱮᱞ ᱠᱮᱭᱟᱭ, ᱠᱤᱱᱛᱩ ᱚᱸᱰᱮ ᱫᱚᱢᱮ ᱴᱷᱟᱱᱰᱟ, ᱜᱤᱫᱽᱨᱟᱹ ᱧᱮᱞᱛᱮ, ᱜᱤᱫᱽᱨᱟᱹ ᱧᱮᱞᱛᱮ ᱫᱚᱢᱮ ᱠᱚ ᱠᱷᱮᱞᱟᱠᱚ, ᱟᱨᱦᱚᱸ ᱫᱚᱢᱮ ᱴᱷᱟᱱᱰᱟ ᱦᱟᱸᱜ ᱞᱟᱜᱟᱣ ᱟᱢᱟ᱾ ᱚᱱᱟ ᱠᱷᱟᱹᱛᱤᱨ ᱤᱧ ᱢᱮᱛᱟᱭ ᱠᱟᱱᱟ ᱟᱞᱚᱢ ᱪᱟᱞᱟᱣ ᱦᱚᱪᱚᱣᱟᱭᱟ, ᱛᱮᱦᱮᱧ ᱫᱚ ᱛᱟᱦᱮᱸ ᱦᱚᱪᱚᱱᱤᱡ ᱮ, ᱥᱳᱲᱮᱭᱟᱢᱟᱞᱮ ᱱᱚᱰᱮ, ᱟᱨ ᱵᱟᱝᱠᱷᱟᱱ ᱥᱳᱲᱮ ᱞᱮ ᱟᱹᱜᱩᱣᱟᱢᱟ, ᱦᱮᱸ? ᱥᱳᱲᱮ ᱵᱚᱱ ᱟᱹᱜᱩᱭᱟ, ᱦᱮᱸ? ᱥᱳᱲᱮ ᱵᱚᱱ ᱟᱹᱜᱩᱭᱟ ᱟᱨ ᱡᱚᱢ ᱢᱮ ᱞᱚᱞᱚ ᱞᱚᱞᱚ, ᱦᱮᱸ? ᱠᱷᱤᱪᱩᱲᱤ ᱥᱟᱠᱟ ᱥᱳᱲᱮ ᱫᱟᱠᱟ, ᱦᱮᱸ ᱵᱟᱝ? ᱛᱚ ᱠᱟᱛᱷᱟ ᱦᱩᱭᱩᱜ ᱠᱟᱱᱟ, ᱤᱧ ᱠᱟᱹᱴᱤᱡ ᱢᱟᱨᱠᱮᱴ ᱥᱮᱫ ᱪᱟᱞᱟᱣ ᱦᱩᱭᱩᱜ ᱛᱤᱧᱟᱹ, ᱥᱚᱵᱽᱡᱤ ᱠᱚᱦᱚᱸ ᱦᱟᱸᱜ ᱪᱟᱵᱟ ᱟᱠᱟᱱᱟ᱾ ᱟᱨ ᱚᱱᱛᱮ ᱠᱷᱚᱱ ᱨᱩᱣᱟᱹᱲ ᱦᱮᱡ ᱠᱟᱛᱮ ᱦᱟᱸᱜ ᱱᱩᱭ ᱫᱚ ᱫᱟᱠᱟᱭ ᱪᱚᱸᱫᱟ ᱦᱟᱛᱟᱲ ᱛᱟᱵᱚᱱ, ᱫᱟᱠᱟᱢ ᱪᱚᱸᱫᱟ ᱦᱟᱛᱟᱲᱟ? ᱫᱟᱠᱟᱭ ᱪᱚᱸᱫᱟ ᱦᱟᱛᱟᱲᱟ ᱟᱨ ᱥᱚᱵᱽᱡᱤ ᱠᱚ ᱠᱟᱹᱴᱤᱡ ᱟᱹᱜᱩ ᱦᱩᱭᱩᱜ ᱛᱤᱧᱟᱹ᱾ ᱟᱨ ᱱᱚᱣᱟ ᱠᱚ ᱰᱨᱮᱥ ᱠᱚ ᱯᱩᱨᱟᱹ ᱪᱮᱧᱡᱽ ᱩᱛᱟᱹᱨ ᱠᱟᱛᱮ ᱜᱮ ᱦᱟᱸᱜ ᱪᱟᱞᱟᱣ ᱦᱩᱭᱩᱜ ᱛᱤᱧᱟᱹ, ᱪᱮᱫᱟᱜ ᱥᱮ ᱨᱮᱭᱟᱲ ᱢᱟ ᱨᱮᱭᱟᱲ ᱠᱟᱱᱟ, ᱟᱨᱦᱚᱸ ᱢᱤᱫᱴᱟᱝ ᱡᱟᱠᱮᱴ ᱤᱧ ᱦᱚᱨᱚᱜᱟ, ᱟᱨ ᱪᱟᱫᱚᱨ ᱡᱩᱫᱤᱭᱳᱧ ᱩᱭᱩ ᱟᱠᱟᱫ ᱨᱮᱦᱚᱸ ᱨᱮᱭᱟᱲ ᱮᱱᱛᱮ ᱨᱮᱦᱚᱸ ᱵᱩᱡᱷᱟᱹᱜ ᱠᱟᱱᱟ᱾ ᱟᱨ ᱱᱩᱠᱩ ᱢᱮᱨᱚᱢ ᱢᱟ ᱵᱟᱠᱚ ᱫᱚᱱ ᱟᱹᱪᱩᱨ ᱫᱟᱠᱚ, ᱱᱩᱠᱩ ᱨᱟᱵᱟᱝ ᱟᱠᱟᱫ ᱠᱚᱣᱟ ᱥᱮ ᱵᱟᱠᱚ ᱫᱚᱱ ᱟᱹᱪᱩᱨ ᱫᱟᱠᱚ᱾ ᱟᱨ ᱚᱭᱮᱫᱟᱨ ᱨᱮᱱᱟᱜ ᱯᱚᱨᱤᱥᱛᱷᱤᱛᱤ ᱡᱩᱫᱤᱧ ᱩᱫᱩᱜ ᱟᱵᱚᱱᱟ ᱥᱮ, ᱦᱚᱸᱜᱼᱚ ᱱᱚᱝᱠᱟ ᱠᱩᱣᱟᱹᱥᱟ ᱠᱩᱣᱟᱹᱥᱟ ᱜᱮ ᱫᱚᱦᱚ ᱟᱠᱟᱫ ᱛᱟᱵᱚᱱᱟ, ᱦᱚᱸᱜᱼᱚ ᱱᱚᱝᱠᱟ ᱯᱚᱨᱤᱥᱛᱷᱤᱛᱤ ᱟᱹᱰᱤ ᱵᱟᱝ ᱴᱷᱤᱠ ᱜᱮ ᱚᱭᱮᱫᱟᱨ ᱧᱮᱞᱚᱜ ᱠᱟᱱᱟ᱾ ᱟᱨ ᱦᱚᱭᱛᱳ ᱠᱤᱪᱷᱩ ᱠᱷᱚᱱ ᱵᱟᱫᱽ ᱨᱮ ᱥᱚᱢᱵᱷᱚᱵᱚᱱᱟ ᱢᱮᱱᱟᱜᱼᱟ, ᱦᱚᱭᱛᱳ ᱫᱟᱜ ᱦᱮᱡ ᱫᱟᱲᱮᱭᱟᱜ ᱞᱮᱠᱟ ᱦᱚᱸ ᱵᱩᱡᱷᱟᱹᱜ ᱠᱟᱱᱟ᱾ ᱟᱹᱰᱤ ᱛᱮᱫ ᱜᱮ ᱠᱩᱣᱟᱹᱥᱟ ᱵᱷᱟᱵᱽ ᱢᱮᱱᱟᱜᱼᱟ ᱟᱨ ᱨᱮᱭᱟᱲ ᱨᱮᱭᱟᱲ ᱵᱩᱡᱷᱟᱹᱜ ᱠᱟᱱᱟ᱾ ᱪᱚᱞᱚ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱢᱟᱨᱠᱮᱴ ᱠᱷᱚᱱᱟᱜ ᱫᱚᱧ ᱨᱩᱣᱟᱹᱲ ᱦᱮᱡ ᱮᱱ ᱛᱟᱵᱚᱱᱟ᱾ ᱱᱚᱰᱮ ᱦᱟᱛᱟᱣ ᱟᱹᱜᱩ ᱦᱩᱭ ᱠᱟᱱᱟ ᱢᱩᱞᱟᱹ ᱟᱲᱟᱜ ᱱᱚᱜᱼᱚᱭ, ᱟᱨ ᱚᱱᱟ ᱫᱷᱩᱱᱤᱭᱟᱹ ᱥᱟᱠᱟᱢ ᱮᱛᱚ ᱫᱟᱢ ᱟᱠᱟᱱᱟ ᱥᱮ ᱵᱟᱝ, ᱢᱩᱞᱟᱹ ᱟᱲᱟᱜ ᱠᱚᱦᱚᱸ ᱱᱚᱝᱠᱟ ᱠᱚ ᱛᱟᱹᱲᱤ ᱠᱟᱫᱟ ᱠᱚ᱾ ᱦᱚᱸᱜᱼᱚ ᱱᱚᱣᱟ ᱜᱮ ᱯᱮᱭᱟ ᱨᱮ 10 ᱴᱟᱠᱟ᱾ ᱟᱨ ᱠᱷᱩᱪᱨᱟᱹ ᱦᱟᱹᱠᱩ ᱠᱟᱹᱴᱤᱡ ᱤᱧ ᱦᱟᱛᱟᱣᱟᱫ ᱞᱮᱭᱟ ᱛᱮᱦᱮᱧ ᱫᱚ, ᱱᱩᱠᱩ ᱠᱟᱹᱴᱤᱡ ᱦᱟᱹᱠᱩ ᱟᱨ ᱵᱮᱨᱮᱞ ᱢᱟᱹᱨᱤᱪ ᱢᱮᱱᱟᱜᱼᱟ, ᱟᱨ ᱵᱮᱜᱽ ᱨᱮ ᱟᱹᱞᱩ ᱠᱟᱹᱴᱤᱡ ᱢᱮᱱᱟᱜᱼᱟ, ᱢᱟᱥᱮ ᱟᱹᱞᱩ, ᱯᱮᱸᱭᱟᱡᱽ ᱟᱨ ᱵᱤᱞᱟᱹᱛᱤ ᱢᱮᱱᱟᱜᱼᱟ᱾ ᱟᱨ ᱱᱩᱠᱩ ᱠᱷᱩᱪᱨᱟᱹ ᱦᱟᱹᱠᱩ ᱦᱚᱸ ᱫᱚᱢᱮ ᱫᱟᱢ᱾ ᱢᱟᱨᱟᱝ ᱦᱟᱹᱠᱩ ᱢᱟ ᱫᱤᱱᱟᱹᱢ ᱜᱮ ᱡᱚᱢ ᱵᱟᱲᱟ ᱦᱩᱭᱩᱜ ᱠᱟᱱ ᱛᱟᱦᱮᱸᱫ, ᱟᱫᱚ ᱛᱮᱦᱮᱧ ᱫᱚᱭ ᱞᱟᱹᱭᱮᱫ ᱛᱟᱵᱚᱱ ᱛᱟᱦᱮᱸᱫ ᱠᱟᱹᱴᱤᱡ ᱠᱷᱩᱪᱨᱟᱹ ᱦᱟᱹᱠᱩ ᱠᱟᱹᱴᱤᱡ ᱦᱟᱛᱟᱣ ᱟᱹᱜᱩ ᱠᱚᱢ᱾ ᱟᱨ ᱱᱩᱠᱩ ᱠᱷᱩᱪᱨᱟᱹ ᱦᱟᱹᱠᱩᱧ ᱦᱟᱛᱟᱣ ᱟᱹᱜᱩ ᱟᱠᱟᱫ ᱠᱚᱣᱟ, ᱠᱚᱴᱷᱤᱱ ᱫᱟᱢ ᱟᱠᱚ᱾ ᱪᱤᱞᱤ ᱦᱟᱹᱠᱩ ᱠᱚ ᱢᱮᱛᱟ ᱠᱚᱣᱟ ᱱᱩᱠᱩ ᱫᱚ? ᱢᱳᱨᱳᱞᱤ᱾ ᱢᱳᱨᱳᱞᱤ ᱦᱟᱹᱠᱩ᱾ ᱟᱨ ᱵᱤᱴᱤ ᱫᱚ ᱚᱱᱟᱜᱮ ᱧᱮᱞᱮᱫ, ᱱᱚᱜᱼᱚᱭ ᱱᱚᱰᱮ ᱧᱩᱛ ᱜᱮ ᱧᱮᱞᱚᱜ ᱠᱟᱱᱟ᱾ ᱞᱟᱹᱰᱩ ᱫᱚ ᱵᱟᱹᱧ ᱟᱹᱜᱩ ᱟᱠᱟᱫ ᱢᱮᱭᱟ, ᱞᱟᱹᱰᱩ ᱢᱟ ᱫᱤᱱᱟᱹᱢ ᱜᱮ ᱥᱟᱨᱟᱫᱤᱱ ᱜᱮᱢ ᱡᱚᱢᱟ, ᱮᱱᱛᱮ ᱨᱮᱦᱚᱸ ᱥᱟᱨᱟ ᱜᱷᱟᱹᱲᱤ ᱞᱟᱹᱰᱩᱭ ᱠᱷᱚᱠᱚᱭ ᱜᱮᱭᱟᱭ᱾ ᱮᱭ ᱫᱚᱦᱚ ᱠᱟᱠᱚ ᱢᱮ, ᱫᱚᱦᱚ ᱠᱟᱠᱚ ᱢᱮ᱾ ᱮᱭ ᱥᱤᱞᱢᱤ ᱥᱤᱲᱤᱡ ᱠᱚ, ᱮᱭ ᱫᱚᱦᱚ ᱠᱚᱢ, ᱫᱚᱦᱚ ᱠᱚᱢ, ᱫᱚᱦᱚ ᱠᱚᱢ᱾ ᱢᱮᱨᱚᱢ ᱠᱚᱵᱚᱱ ᱴᱷᱚᱠᱟᱣ ᱞᱮᱠᱚ ᱠᱷᱟᱱ᱾ ᱦᱟᱹᱠᱩ ᱦᱚᱸᱜᱼᱚ ᱱᱚᱝᱠᱟ ᱠᱷᱩᱪᱨᱟᱹ ᱦᱟᱹᱠᱩ ᱫᱚ ᱱᱩᱠᱩ ᱠᱟᱹᱴᱤᱡ ᱠᱟᱹᱴᱤᱡ ᱵᱟᱹᱭ ᱵᱟᱹᱭ ᱛᱮ ᱥᱟᱞᱟ ᱦᱩᱭᱩᱜᱼᱟ, ᱦᱮᱸ ᱵᱟᱝ? ᱱᱚᱜᱼᱚ ᱱᱚᱝᱠᱟ ᱥᱟᱞᱟ ᱦᱩᱭᱩᱜᱼᱟ ᱵᱟᱹᱭ ᱵᱟᱹᱭ ᱛᱮ ᱩᱱᱠᱩ ᱯᱩᱴᱩᱡ ᱟᱠᱚ᱾ ᱱᱩᱠᱩ ᱦᱟᱹᱠᱩ ᱟᱞᱮ ᱱᱚᱛᱮ ᱢᱟ ᱟᱹᱰᱤ ᱠᱚᱢ ᱜᱮᱠᱚ ᱧᱟᱢᱚᱜᱼᱟ᱾ ᱛᱮᱦᱮᱧ ᱚᱱᱟ ᱢᱟᱨᱠᱮᱴ ᱨᱮᱠᱚ ᱦᱮᱡ ᱞᱮᱱᱛᱮ ᱠᱟᱹᱴᱤᱡ ᱦᱟᱛᱟᱣ᱾ ᱢᱮᱨᱚᱢ ᱠᱚᱫᱚ ᱦᱟᱸᱜ ᱱᱚᱣᱟ ᱠᱚᱨᱮ ᱜᱮ ᱪᱟᱹᱲᱭᱟᱹᱣ ᱵᱟᱲᱟ ᱦᱩᱭᱱᱟ᱾ ᱟᱨ ᱦᱟᱹᱱᱤ ᱦᱟᱱᱛᱮ ᱨᱮ ᱥᱟᱦᱟᱱ ᱠᱚ ᱠᱟᱹᱴᱤᱡ ᱟᱹᱜᱩᱭᱮᱫ ᱛᱟᱵᱚᱱᱟᱭ᱾ ᱥᱟᱦᱟᱱ ᱫᱟᱠᱟ ᱤᱥᱤᱱ ᱞᱟᱹᱜᱤᱫ᱾ ᱟᱨ ᱱᱚᱣᱟ ᱵᱟᱲᱜᱮ ᱠᱚᱨᱮ ᱜᱮᱞᱮ ᱫᱚᱦᱚ ᱟᱠᱟᱫ ᱠᱚᱣᱟ ᱦᱟᱸᱜ, ᱫᱚᱢᱮ ᱫᱚ ᱦᱟᱱᱛᱮ ᱵᱟᱞᱮ ᱤᱫᱤᱭᱮᱫ ᱠᱚᱣᱟ, ᱪᱮᱫᱟᱜ ᱥᱮ ᱦᱟᱱᱟ ᱠᱚᱨᱮ ᱦᱚᱸ ᱥᱚᱵᱽᱡᱤ ᱢᱮᱱᱟᱜᱼᱟ ᱟᱨ ᱠᱟᱹᱴᱤᱡ ᱵᱩᱥᱟᱹᱜ ᱠᱚ ᱟᱹᱪᱩᱨ ᱵᱟᱲᱟᱜᱼᱟ, ᱦᱟᱱᱟ ᱱᱟᱣᱟ ᱠᱚ ᱡᱚᱢ ᱵᱟᱲᱟᱭᱟ᱾ ᱚᱱᱟ ᱠᱷᱟᱹᱛᱤᱨ ᱛᱮᱜᱮ ᱱᱚᱣᱟ ᱠᱚᱨᱮ ᱜᱮᱞᱮ ᱫᱚᱦᱚ ᱟᱠᱟᱫ ᱠᱚᱣᱟ᱾ ᱟᱨ ᱛᱟᱨᱟᱥᱤᱧ ᱞᱮ ᱟᱲᱟᱜ ᱠᱚ ᱩᱞᱴᱟᱹᱣ ᱮᱱᱟ, ᱢᱟᱜ ᱠᱮᱫᱟ ᱠᱚ᱾ ᱚᱱᱟ ᱛᱤᱱᱟᱹᱜ ᱜᱟᱱ ᱨᱚᱦᱚᱲ ᱠᱟᱱᱟ ᱥᱮ, ᱚᱱᱟ ᱠᱚᱫᱚ ᱡᱷᱚᱛᱚ ᱟᱹᱜᱩ ᱪᱟᱵᱟ ᱠᱟᱜ ᱢᱮ, ᱦᱮᱸ᱾ ᱞᱮᱸᱫᱤᱨ ᱠᱚ ᱡᱚᱢ ᱮᱫᱟ᱾ ᱟᱞᱮ ᱱᱚᱛᱮ ᱱᱚᱣᱟ ᱜᱚᱴᱟ ᱢᱟᱫ ᱛᱮᱞᱮ ᱮᱥᱮᱫ ᱞᱮᱫᱟᱞᱮ᱾ ᱛᱚ ᱠᱟᱛᱷᱟ ᱦᱩᱭᱩᱜ ᱠᱟᱱᱟ, ᱵᱟᱨ ᱥᱮᱨᱢᱟ ᱦᱚᱸ ᱯᱩᱨᱟᱹ ᱥᱟᱺᱦᱤᱡ ᱵᱟᱝ ᱦᱩᱭ ᱞᱮᱱᱟ᱾ ᱚᱱᱟ ᱠᱟᱨᱚᱱ ᱛᱮᱜᱮ ᱱᱚᱣᱟ ᱞᱮᱸᱫᱤᱨ ᱛᱮᱦᱚᱸ ᱠᱚ ᱡᱚᱢ ᱤᱫᱤᱭᱮᱫ ᱛᱮ ᱱᱚᱣᱟ ᱠᱚᱫᱚ ᱟᱫᱚ ᱥᱟᱦᱟᱱ ᱦᱩᱭᱩᱜᱼᱟ᱾ ᱫᱚᱢᱮ ᱠᱤᱪᱷᱩ ᱵᱟᱝ ᱜᱟᱱᱚᱜ ᱨᱮᱦᱚᱸ ᱱᱚᱣᱟ ᱠᱚᱫᱚ᱾ ᱱᱚᱜᱼᱚᱭ ᱛᱚ ᱞᱤᱸᱫᱤᱨ, ᱟᱞᱮ ᱱᱚᱛᱮ ᱫᱚ ᱞᱤᱸᱫᱤᱨ ᱠᱚ ᱡᱚᱢ ᱠᱟᱨᱚᱱ ᱛᱮᱜᱮ ᱡᱷᱚᱛᱚ ᱠᱷᱚᱱᱟᱜ ᱢᱟᱨᱟᱝ ᱥᱚᱢᱚᱥᱥᱟ ᱫᱚ ᱦᱩᱭᱩᱜ ᱠᱟᱱᱟ ᱚᱱᱟᱴᱟᱜ᱾ ᱱᱚᱜᱼᱚ ᱱᱚᱝᱠᱟ ᱠᱚ ᱯᱷᱚᱨᱟ ᱪᱟᱵᱟᱭᱟ, ᱵᱷᱤᱛᱤᱨ ᱫᱚ ᱯᱩᱨᱟᱹ ᱠᱚ ᱡᱚᱢ ᱠᱟᱜᱼᱟ, ᱦᱟᱥᱟ ᱛᱮᱠᱚ ᱯᱮᱨᱮᱡ ᱠᱟᱜᱼᱟ ᱠᱚ᱾ ᱟᱨ ᱟᱫᱚ ᱱᱚᱣᱟ ᱫᱚ ᱡᱷᱚᱛᱚ ᱠᱷᱚᱱᱟᱜ ᱠᱟᱹᱢᱤᱭᱟᱱ ᱠᱚᱲᱟ ᱜᱤᱫᱽᱨᱟᱹ ᱠᱟᱱᱟᱭ᱾ ᱥᱟᱨᱟᱫᱤᱱ ᱵᱟᱵᱮᱨ ᱠᱚᱭ ᱥᱟᱯᱷᱟᱭ ᱟᱨ ᱪᱮᱫ ᱠᱚᱪᱚᱭ ᱠᱟᱹᱢᱤᱭᱟ ᱟᱡᱠᱟᱨ ᱢᱚᱛᱚ᱾ ᱪᱮᱫ ᱮᱢ ᱠᱟᱹᱢᱤᱭᱮᱫᱟ? ᱦᱮᱸ? ᱛᱚᱞ ᱢᱮᱭᱟᱞᱮ? ᱵᱟᱝ᱾ ᱦᱮᱸ? ᱪᱤᱠᱟᱹ ᱢᱮᱭᱟᱞᱮ? ᱠᱚ ᱱᱚᱜᱼᱚᱭ ᱱᱤᱛᱚᱜ ᱛᱩᱯᱩ ᱯᱷᱟᱨᱪᱟ ᱯᱷᱟᱹᱨᱪᱤ ᱦᱩᱭᱱᱟ ᱯᱩᱨᱟᱹ, ᱟᱨ ᱱᱤᱛᱚᱜ ᱵᱟᱡᱟᱣ ᱠᱟᱱᱟ 12:30 ᱞᱮᱠᱟ ᱥᱟᱰᱮ ᱜᱚᱫ ᱟᱠᱟᱱᱟ᱾ ᱟᱨ ᱫᱟᱠᱟ ᱠᱚ ᱢᱟ ᱟᱹᱣᱨᱤ ᱞᱮ ᱪᱚᱸᱫᱟᱭᱟᱞᱮ, ᱛᱮᱦᱮᱧ ᱫᱚ ᱞᱮᱴ ᱧᱚᱜ ᱠᱟᱛᱮ ᱜᱮᱞᱮ ᱪᱚᱸᱫᱟᱭᱮᱫᱟ᱾ ᱚᱭᱮᱫᱟᱨ ᱦᱚᱸ ᱱᱚᱝᱠᱟᱱ ᱜᱮᱛᱟ ᱵᱚᱱᱟ, ᱚᱱᱟ ᱠᱟᱨᱚᱱ ᱛᱮᱜᱮ ᱪᱚᱸᱫᱟ ᱦᱩᱭᱩᱜ ᱠᱟᱱᱟ ᱦᱟᱸᱜ ᱫᱮᱨᱤ ᱧᱚᱜ ᱠᱟᱛᱮ᱾ ᱟᱨ ᱱᱚᱜᱼᱚᱭ ᱱᱤᱛᱚᱜ ᱞᱮ ᱪᱚᱸᱫᱟᱭ ᱞᱟᱹᱜᱤᱫ ᱞᱮ ᱨᱟᱵᱟᱨᱟᱭᱮᱫᱟ᱾ ᱵᱤᱴᱤ ᱟᱨ ᱤᱧ ᱛᱮᱫᱚ ᱞᱤᱧ ᱛᱩᱯᱩ ᱯᱷᱟᱨᱪᱟ ᱯᱷᱟᱹᱨᱪᱤ ᱩᱛᱟᱹᱨ, ᱛᱩᱯᱩ ᱩᱛᱟᱹᱨ ᱟᱠᱟᱱᱟ ᱵᱟᱝ, ᱱᱩᱭ ᱦᱚᱸᱭ ᱛᱩᱯᱩ ᱟᱠᱟᱱᱟ᱾ ᱮᱱᱛᱮ ᱨᱮᱦᱚᱸ ᱠᱟᱹᱴᱤᱡ ᱛᱩᱯᱩ ᱦᱩᱭ ᱟᱠᱟᱱᱟ, ᱱᱩᱭ ᱱᱟᱥᱮᱱᱟᱜ ᱢᱟᱸᱫᱟ ᱢᱮᱱᱟᱜ, ᱛᱩᱯᱩ ᱫᱚ ᱫᱚᱨᱠᱟᱨ ᱠᱟᱱᱟ, ᱵᱟᱠᱷᱟᱱ ᱚᱱᱟ ᱢᱟᱸᱫᱟ ᱠᱚᱫᱚ ᱟᱨᱦᱚᱸ ᱦᱟᱸᱜ ᱥᱩᱱᱩᱡ ᱠᱚ ᱠᱷᱩᱵ ᱜᱟᱲᱚ ᱞᱮᱱᱠᱷᱟᱱ ᱟᱨᱦᱚᱸ ᱵᱚᱦᱚᱜ ᱦᱟᱹᱥᱩ ᱮᱢᱟᱱ ᱛᱮᱭᱟᱜ ᱠᱚ ᱦᱩᱭᱩᱜ ᱛᱟᱭᱟ ᱵᱟᱝ᱾ ᱠᱟᱹᱴᱤᱡ ᱮ ᱠᱷᱳᱜ ᱮᱫ ᱜᱮᱭᱟ ᱮᱠᱷᱚᱱ ᱦᱚᱸ, ᱯᱩᱨᱟᱹᱴᱟ ᱫᱚ ᱵᱟᱭ ᱠᱞᱤᱭᱟᱨ ᱟᱠᱟᱱ ᱛᱟᱭᱟ᱾ ᱟᱨ ᱫᱟᱜ ᱨᱮ ᱠᱚᱴᱷᱤᱱ ᱡᱟᱹᱥᱛᱤ ᱠᱷᱮᱞ ᱛᱟᱵᱚᱱᱟᱭ, ᱚᱱᱟ ᱛᱮᱜᱮ ᱵᱟᱹᱲᱛᱤ ᱚᱱᱠᱟ ᱟᱠᱟᱱᱟᱭ᱾ ᱟᱨᱦᱚᱸ ᱚᱭᱮᱫᱟᱨ ᱨᱮᱱᱟᱜ ᱜᱚᱱᱰᱚᱜᱳᱞ ᱟᱠᱟᱱᱟ, ᱚᱱᱟ ᱛᱮᱜᱮ ᱟᱨᱦᱚᱸ ᱵᱟᱹᱲᱛᱤ ᱜᱚᱱᱰᱚᱜᱳᱞ ᱟᱠᱟᱱᱟᱭ᱾ ᱦᱮᱸ ᱥᱮ? ᱪᱮᱠᱟᱢ ᱵᱩᱡᱷᱟᱹᱣ ᱮᱫᱟ? ᱵᱮᱥ ᱜᱮ? ᱛᱩᱯᱩ ᱠᱟᱛᱮ ᱫᱚ ᱟᱨᱦᱚᱸ ᱱᱟᱯᱟᱭ ᱜᱮ ᱵᱩᱡᱷᱟᱹᱣ ᱮᱫᱟ ᱦᱟᱸᱜ᱾ ᱟᱨ ᱚᱭᱮᱫᱟᱨ ᱢᱟ ᱦᱚᱞᱟ ᱞᱮᱠᱟ ᱜᱮ ᱢᱮᱱᱟᱜ ᱜᱮᱭᱟ, ᱦᱟᱱᱮ ᱥᱮᱛᱟᱜ ᱨᱮ ᱡᱟ ᱢᱮᱱᱟᱜᱼᱟ ᱚᱱᱠᱟ ᱜᱮ ᱢᱮᱱᱟᱜ ᱜᱮᱛᱟ ᱵᱚᱱᱟ᱾ ᱢᱩᱞᱟᱹ ᱟᱲᱟᱜ, ᱛᱮᱦᱮᱧ ᱫᱚ ᱢᱩᱞᱟᱹ ᱟᱲᱟᱜ ᱠᱟᱹᱴᱤᱡ ᱵᱷᱟᱹᱡᱤ ᱦᱩᱭᱩᱜᱼᱟ᱾ ᱵᱷᱮᱱᱴᱤᱢ ᱜᱮᱫᱚᱜᱼᱟ? ᱢᱚᱴᱟᱢᱩᱴᱤ ᱴᱷᱤᱠ ᱜᱮᱭᱟ ᱢᱩᱞᱟᱹ ᱟᱲᱟᱜ, ᱵᱷᱟᱜᱮ ᱜᱮᱭᱟ᱾ ᱦᱮᱸ, ᱢᱟᱥᱮ ᱵᱟᱞᱮ ᱵᱟᱞᱮ ᱜᱮᱭᱟ᱾ ᱟᱨ ᱢᱩᱞᱟᱹ ᱫᱟ ᱠᱚᱫᱚ ᱦᱟᱸᱜ ᱵᱟᱹᱱᱩᱜ ᱛᱟᱵᱚᱱᱟ, ᱦᱚᱸᱜᱼᱚ ᱱᱚᱝᱠᱟ ᱫᱟᱜ ᱠᱚᱫᱚ ᱵᱟᱹᱱᱩᱜᱼᱟ᱾ ᱡᱟᱦᱟᱸ ᱫᱟ ᱛᱮᱫ ᱛᱟᱦᱮᱱᱟ ᱚᱱᱟ ᱫᱚ ᱦᱟᱸᱜ ᱵᱟᱹᱱᱩᱜᱼᱟ᱾ ᱟᱨ ᱱᱚᱣᱟ ᱢᱩᱞᱟᱹ ᱠᱚᱫᱚ ᱦᱟᱸᱜ ᱱᱤᱭᱟᱹ ᱥᱚᱢᱚᱭ ᱡᱚᱢ ᱨᱮᱫᱚ ᱟᱹᱰᱤ ᱜᱮ ᱢᱚᱡᱽ ᱵᱩᱡᱷᱟᱹᱜᱼᱟ, ᱵᱟᱞᱮ ᱜᱮᱭᱟ ᱥᱮ, ᱠᱷᱩᱵ ᱵᱷᱟᱜᱮ ᱜᱮ ᱵᱩᱡᱷᱟᱹᱜᱼᱟ᱾ ᱛᱤᱡᱩ ᱠᱚ ᱧᱮᱞ ᱠᱚᱢ, ᱛᱤᱡᱩ ᱠᱚ ᱛᱟᱦᱮᱱ ᱜᱮᱭᱟ ᱠᱚ ᱦᱟᱸᱜ᱾ ᱛᱤᱡᱩ ᱠᱚᱫᱚ ᱫᱚᱢᱮ ᱦᱟᱸᱜ ᱵᱟᱹᱱᱩᱜ ᱠᱚᱣᱟ, ᱮᱱᱛᱮ ᱨᱮᱦᱚᱸ ᱱᱚᱣᱟ ᱫᱚ ᱧᱮᱞ ᱟᱠᱚ ᱦᱩᱭᱩᱜᱼᱟ, ᱛᱤᱡᱩᱭ ᱜᱮᱭᱟ ᱠᱚ᱾ ᱦᱟᱱᱟ ᱞᱮᱠᱟ ᱫᱚ ᱵᱟᱝ ᱥᱟᱯᱷᱟ, ᱤᱧ ᱡᱟᱦᱟᱸᱧ ᱟᱹᱜᱩ ᱟᱠᱟᱫ᱾ ᱱᱚᱣᱟ ᱫᱚ ᱛᱤᱥ ᱜᱟᱛᱮ ᱠᱚ, ᱛᱮᱦᱮᱧ ᱫᱚ ᱥᱟᱨᱟᱫᱤᱱ ᱜᱮ ᱨᱮᱭᱟᱲ ᱨᱟᱵᱟᱝ ᱧᱚᱜ ᱜᱮ ᱵᱩᱡᱷᱟᱹᱣ ᱮᱱᱟ᱾ ᱱᱚᱜᱼᱚᱭ ᱱᱤᱛ ᱫᱷᱟᱹᱵᱤᱡ ᱦᱚᱸ ᱫᱟᱠᱟ ᱠᱚ ᱡᱚᱢ ᱯᱷᱟᱨᱪᱟ ᱯᱷᱟᱹᱨᱪᱤ ᱦᱩᱭᱱᱟ, ᱟᱨ ᱨᱟᱵᱟᱝ ᱜᱤᱧ ᱵᱩᱡᱷᱟᱹᱣ ᱜᱚᱫ ᱠᱮᱫᱟ᱾ ᱛᱳᱯᱳ ᱦᱩᱭᱮᱱ ᱨᱮᱦᱚᱸ ᱮᱱᱛᱮ ᱨᱮᱦᱚᱸ ᱠᱟᱹᱴᱤᱡ ᱨᱮᱭᱟᱲ ᱫᱷᱟᱨᱟ ᱜᱮ ᱵᱩᱡᱷᱟᱹᱣ ᱜᱚᱫ ᱮᱱᱟ᱾ ᱛᱮᱦᱮᱧᱟᱜ ᱫᱤᱱ ᱫᱚ ᱦᱚᱞᱟ ᱦᱚᱸ ᱵᱟᱭ ᱧᱮᱧᱟᱢ ᱮᱱᱟ, ᱯᱮ ᱢᱟᱦᱟ ᱵᱮᱲᱟᱣᱟᱜ ᱢᱮᱫᱦᱟ ᱜᱮ ᱵᱟᱝ ᱧᱮᱧᱟᱢ ᱦᱩᱭ ᱞᱮᱱᱟ, ᱱᱤᱝᱠᱟᱹ ᱠᱟᱛᱮ ᱜᱮ ᱯᱟᱨᱚᱢ ᱮᱱᱟ᱾ ᱟᱨ ᱱᱤᱛ ᱫᱚ ᱤᱧ ᱫᱚ ᱦᱟᱸᱜ ᱱᱚᱛᱮ ᱞᱟᱴᱟ ᱥᱮᱫ ᱤᱧ ᱦᱮᱡ ᱟᱠᱟᱱᱟ, ᱦᱟᱹᱱᱠᱩ ᱦᱟᱱᱛᱮ ᱨᱮ ᱢᱮᱨᱚᱢ ᱢᱮᱱᱟᱜ ᱠᱚᱛᱤᱧᱟ, ᱩᱱᱠᱩ ᱠᱚᱧ ᱟᱲᱟᱜ ᱠᱚ ᱞᱟᱹᱜᱤᱫ᱾ ᱱᱤᱛᱚᱜ ᱵᱟᱡᱟᱜ ᱠᱟᱱᱟ 3ᱴᱟ ᱞᱮᱠᱟ᱾ ᱟᱨ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱛᱮᱦᱮᱧᱟᱜ ᱵᱞᱚᱜ ᱫᱚ ᱢᱟ ᱦᱟᱸᱜ ᱱᱚᱰᱮ ᱜᱮᱵᱚᱱ ᱢᱩᱪᱟᱹᱫ ᱠᱟᱜ ᱜᱮ᱾ ᱟᱨ ᱵᱚᱱ ᱧᱟᱯᱟᱢᱟ ᱜᱟᱯᱟᱱᱟᱜ ᱵᱞᱚᱜ ᱨᱮ᱾ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱵᱮᱥ ᱛᱮ ᱛᱟᱦᱮᱱ ᱛᱟᱵᱚᱱ ᱯᱮ᱾ ᱟᱨ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ᱾